ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱦᱮᱡ ᱟᱠᱟᱱᱟ ᱛᱮᱦᱮᱧ ᱚᱱᱠᱟ ᱜᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱜ ᱜᱩᱨᱩ ᱜᱚᱨᱟᱢ ᱟᱹᱛᱩ ᱨᱮ᱾ ᱟᱨ ᱛᱮᱦᱮᱧ ᱜᱩᱨᱩ ᱜᱚᱨᱟᱢ ᱡᱟᱭᱜᱟ ᱨᱮ ᱛᱮᱦᱮᱧ ᱵᱚᱱ ᱧᱮᱞᱮᱫᱼᱟ ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱥᱴᱮᱪᱩ ᱪᱮ ᱢᱩᱨᱛᱤ᱾ ᱟᱨ ᱛᱮᱦᱮᱧ ᱱᱚᱣᱟ ᱡᱟᱭᱜᱟ ᱨᱮ ᱟᱹᱰᱤ ᱥᱟᱸᱜᱮ ᱥᱟᱱᱛᱟᱲ ᱦᱮᱡ ᱠᱟᱛᱮᱱ ᱛᱮᱦᱮᱧ ᱱᱚᱣᱟ ᱨᱮᱱᱟᱜ ᱠᱚ ᱥᱮᱞᱤᱵᱨᱮᱴ ᱮᱫ ᱛᱟᱦᱮᱸᱫ, ᱡᱟᱦᱟᱸ ᱛᱮᱦᱮᱧ ᱯᱟᱹᱨᱥᱤ ᱥᱮᱞᱮᱫ ᱢᱟᱦᱟ᱾ ᱛᱮᱦᱮᱧ ᱥᱟᱱᱟᱢ ᱟᱹᱫᱤᱢ ᱠᱚ ᱛᱮᱦᱮᱧ ᱯᱟᱹᱨᱥᱤ ᱥᱮᱞᱮᱫ ᱢᱟᱦᱟ ᱠᱚ ᱢᱟᱱᱟᱣ ᱥᱟᱹᱛ ᱠᱮᱜᱼᱟ᱾ ᱟᱫᱚ ᱛᱮᱦᱮᱧ ᱚᱱᱠᱟ ᱜᱮ ᱢᱤᱫ ᱜᱚᱢᱠᱮ ᱵᱚᱱ ᱧᱟᱢ ᱠᱟᱜ ᱠᱤᱱᱟ, ᱥᱤᱫᱷᱟᱹ ᱩᱱᱠᱤᱱ ᱜᱚᱢᱠᱮ ᱥᱟᱞᱟᱜ ᱵᱚᱱ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱥᱩᱨᱮᱱᱫᱨᱚᱱᱟᱛᱷ ᱦᱟᱸᱥᱫᱟ, ᱵᱞᱚᱠ ᱛᱟᱞᱮ ᱫᱚ ᱠᱩᱲᱤᱦᱚᱲᱟ, ᱟᱹᱛᱩ ᱵᱷᱚᱜᱚᱵᱟᱱᱯᱩᱨ, ᱵᱷᱚᱸᱡᱽ᱾ ᱟᱫᱚ ᱜᱚᱢᱠᱮ, ᱛᱮᱦᱮᱧ ᱪᱮᱫ ᱱᱟᱹᱯᱤᱛ ᱛᱮᱦᱮᱧ ᱱᱚᱰᱮ ᱱᱩᱱᱟᱹᱜ ᱥᱟᱸᱜᱮ ᱯᱮ ᱧᱮᱞᱚᱜ ᱠᱟᱱ ᱛᱟᱦᱮᱸᱫ, ᱟᱨ ᱛᱮᱦᱮᱧ ᱜᱩᱨᱩ ᱜᱚᱢᱠᱮᱭᱟᱜ ᱞᱟᱛᱟᱨ ᱨᱮ ᱛᱮᱦᱮᱧ ᱵᱟᱦᱟ ᱢᱟᱞᱟ ᱪᱮ ᱱᱚᱝᱠᱟᱱᱟᱜ ᱟᱭᱢᱟ ᱞᱮᱠᱟᱱ ᱵᱚᱸᱜᱟ ᱯᱩᱡᱟᱹ ᱯᱚᱫᱽᱫᱷᱚᱛᱤ ᱨᱮᱱᱟᱜ ᱟᱹᱰᱤᱜᱟᱱ ᱡᱤᱱᱤᱥ ᱧᱮᱞᱚᱜᱚᱜ ᱠᱟᱱ ᱛᱟᱦᱮᱸᱫ᱾ ᱱᱚᱣᱟ ᱠᱚ ᱤᱫᱤ ᱠᱟᱛᱮᱫ ᱠᱟᱹᱴᱤᱡ ᱠᱷᱟᱴᱚ ᱟᱯᱰᱮᱴ ᱵᱤᱱ ᱮᱢᱟ᱾ ᱛᱮᱦᱮᱧ ᱫᱚ ᱦᱩᱭᱩᱜ ᱠᱟᱱᱟ ᱯᱟᱹᱨᱥᱤ ᱥᱮᱞᱮᱫ ᱢᱟᱦᱟ ᱠᱟᱱᱟ, ᱚᱱᱟᱛᱮ ᱜᱩᱨᱩ ᱜᱚᱢᱠᱮᱭᱟᱜ ᱠᱟᱴᱟ ᱫᱷᱩᱲᱤ ᱨᱮ ᱟᱞᱮ ᱵᱟᱦᱟ ᱢᱟᱞᱟ ᱟᱨᱟᱣ ᱠᱟᱛᱮᱫ ᱛᱤ ᱵᱚᱦᱚᱜ ᱨᱮ ᱟᱞᱮ ᱟᱡᱟᱜ ᱞᱮ ᱥᱮᱞᱤᱵᱨᱮᱴ ᱠᱮᱫᱮᱭᱟ ᱟᱨ ᱞᱮ ᱚᱱᱟ ᱫᱤᱱ ᱞᱮ ᱢᱟᱱᱟᱣᱮᱫᱼᱟ᱾ ᱛᱮᱦᱮᱧ ᱞᱮᱠᱟᱱ ᱫᱤᱱ ᱨᱮ ᱟᱵᱚ ᱯᱟᱹᱨᱥᱤ ᱥᱮᱞᱮᱫ ᱞᱮᱱᱟᱭ ᱥᱮ ᱟᱵᱚᱣᱟᱜ ᱥᱚᱝᱵᱤᱫᱷᱟᱱ ᱨᱮ ᱠᱷᱚᱫᱟ ᱞᱮᱱᱟᱭ, ᱵᱟᱝᱟ ᱚᱞ ᱞᱮᱱᱟ᱾ ᱚᱱᱟᱛᱮ ᱛᱮᱦᱮᱧ ᱫᱚ ᱡᱟᱱᱩᱣᱟᱨᱤ 7 ᱛᱟᱹᱨᱤᱠᱷ ᱫᱚᱞᱮ ᱢᱟᱱᱟᱣᱮᱫᱼᱟ᱾ ᱱᱚᱣᱟ ᱫᱚ ᱮᱠᱪᱩᱭᱮᱞᱤ ᱟᱞᱮ ᱩᱱᱤ 2004 ᱢᱚᱥᱤᱦᱟ ᱡᱟᱱᱩᱣᱟᱨᱤ 7 ᱛᱟᱹᱨᱤᱠᱷ ᱦᱤᱞᱳᱜ ᱨᱟᱥᱴᱨᱚᱯᱚᱛᱤ APJ Abdul Kalam ᱦᱚᱛᱮᱛᱮ ᱠᱤᱱ ᱫᱚᱥᱠᱚᱛ ᱞᱮᱫ ᱠᱷᱟᱹᱛᱤᱨ ᱮᱱ ᱦᱤᱞᱳᱜ ᱜᱮ ᱱᱚᱣᱟ ᱫᱚ ᱢᱟᱱᱟᱣ ᱞᱮ ᱥᱟᱯᱲᱟᱣ ᱟᱨ ᱞᱮ ᱢᱟᱱᱟᱣ ᱟᱹᱜᱩᱭᱮᱫᱼᱟ᱾ ᱟᱫᱚ ᱜᱚᱢᱠᱮ, ᱱᱚᱣᱟ ᱫᱚ ᱛᱤᱱᱟᱹᱜ ᱥᱮᱨᱢᱟ ᱠᱷᱚᱱ ᱪᱮ ᱛᱤᱱᱟᱹᱜ ᱥᱟᱞ ᱠᱷᱚᱱ ᱛᱮᱦᱮᱧ ᱱᱚᱣᱟ ᱢᱟᱱᱟᱣ, ᱱᱚᱣᱟ ᱡᱟᱭᱜᱟ ᱨᱮ ᱪᱮ ᱱᱚᱣᱟ ᱴᱷᱟᱶ ᱨᱮ ᱢᱟᱱᱟᱣ ᱠᱟᱱᱟ ᱱᱚᱣᱟ ᱠᱚ? ᱛᱚ ᱟᱭᱢᱟ ᱫᱤᱱ ᱠᱷᱚᱱ ᱜᱮ ᱢᱟᱱᱟᱣ ᱟᱹᱜᱩ ᱟᱠᱟᱱᱟ᱾ ᱛᱚ ᱚᱱᱠᱟ ᱴᱷᱤᱠᱟᱹᱱᱟ ᱫᱚ ᱵᱟᱹᱞᱤᱧ ᱞᱟᱹᱭ ᱴᱷᱤᱠ ᱫᱟᱲᱮᱭᱟᱜ ᱠᱟᱱᱟ, ᱚᱠᱟ ᱠᱷᱚᱱ ᱮᱛᱚᱦᱚᱵ ᱨᱮ ᱵᱟᱹᱞᱤᱧ ᱛᱟᱦᱮᱸ ᱠᱟᱱᱟ᱾ ᱡᱟᱦᱳ ᱢᱟᱱᱟᱣ ᱱᱤᱛ ᱦᱟᱹᱵᱤᱡ ᱛᱮ 5-6 ᱥᱟᱞ ᱜᱟᱱ ᱦᱩᱭᱱᱟ ᱢᱟᱱᱟᱣ ᱟᱹᱜᱩ ᱟᱠᱟᱫ ᱟᱹᱞᱤᱧ ᱢᱮᱥᱟᱜ ᱠᱷᱚᱱ ᱱᱟᱜ᱾ ᱱᱚᱣᱟ ᱢᱟᱱᱟᱣ ᱨᱮᱱᱟᱜ ᱚᱡᱮ ᱪᱮᱫ ᱠᱟᱱᱟ? ᱪᱮᱫ ᱠᱷᱟᱹᱛᱤᱨ ᱵᱚᱱ ᱢᱟᱱᱟᱣᱮᱫᱼᱟ? ᱪᱮᱫᱟᱜ ᱵᱚᱱ ᱢᱟᱱᱟᱣᱟ? ᱱᱚᱣᱟ ᱢᱟᱱᱟᱣ ᱨᱮᱱᱟᱜ ᱚᱡᱮ ᱫᱚ ᱦᱩᱭᱩᱜ ᱠᱟᱱ ᱛᱟᱞᱮᱭᱟ, ᱮᱠᱪᱩᱭᱮᱞᱤ ᱯᱟᱹᱨᱥᱤ ᱠᱟᱛᱷᱟ ᱠᱚ ᱵᱟᱰᱟᱭ ᱢᱟ ᱫᱤᱥᱚᱢ ᱦᱚᱲ, ᱯᱟᱹᱨᱥᱤ ᱫᱩᱞᱟᱹᱲᱤᱭᱟᱹ ᱚᱠᱚᱭ ᱠᱟᱱᱟ ᱵᱚ, ᱯᱟᱹᱨᱥᱤ ᱵᱚ ᱫᱩᱞᱟᱹᱲ ᱢᱟ, ᱚᱱᱟ ᱵᱟᱵᱚᱫ ᱛᱮᱜᱮ ᱯᱟᱹᱨᱥᱤ ᱪᱮᱫ ᱞᱮᱠᱟ ᱛᱮᱵᱚ ᱫᱤᱥᱚᱢ ᱨᱮ ᱠᱚᱪᱟ ᱠᱚᱪᱟ ᱡᱟᱦᱟᱸ ᱜᱮ ᱫᱤᱥᱚᱢ ᱢᱮᱱᱟᱜ ᱛᱟᱵᱚᱱᱟ ᱠᱚ ᱜᱚᱴᱟ ᱵᱚ ᱯᱟᱥᱱᱟᱣ ᱫᱟᱲᱮᱭᱟᱜ ᱢᱟ, ᱚᱱᱟ ᱵᱟᱵᱚᱫ ᱛᱮᱜᱮ ᱱᱚᱣᱟ ᱨᱮᱱᱟᱜ ᱠᱚ ᱚᱨᱥᱚᱝ ᱧᱩᱨ ᱟᱠᱚ ᱢᱟ ᱟᱹᱛᱩ ᱫᱤᱥᱚᱢ ᱦᱚᱲ, ᱡᱮ ᱥᱟᱹᱨᱤᱜᱮ ᱯᱟᱹᱨᱥᱤ ᱫᱩᱞᱟᱹᱲᱤᱭᱟᱹ ᱢᱮᱱᱟᱜ ᱠᱚᱜᱮᱭᱟ, ᱯᱟᱹᱨᱥᱤ ᱠᱚ ᱢᱟᱦᱟ ᱠᱚ ᱢᱟᱱᱟᱣᱮᱫᱼᱟ ᱟᱨ ᱯᱟᱹᱨᱥᱤ ᱥᱮᱞᱮᱫᱚᱜ ᱢᱟᱦᱟ ᱠᱚ ᱢᱟᱱᱟᱣᱮᱫᱼᱟ ᱟᱨ ᱜᱩᱨᱩ ᱜᱚᱢᱠᱮ ᱠᱚ ᱥᱚᱱᱢᱟᱱ ᱠᱚ ᱮᱢᱟᱭ ᱠᱟᱱᱟ᱾ ᱛᱮᱦᱮᱧ ᱚᱞ ᱪᱤᱠᱤ ᱚᱠᱟ ᱡᱟᱭᱜᱟ ᱨᱮᱵᱤᱱ ᱧᱮᱞᱮᱜᱼᱟ? ᱛᱮᱦᱮᱧ ᱡᱟᱦᱟᱸ ᱡᱟᱭᱜᱟ ᱠᱷᱚᱱ ᱚᱞ ᱪᱤᱠᱤ ᱩᱰᱩᱠ ᱞᱮᱱᱟ, ᱛᱮᱦᱮᱧ ᱵᱷᱚᱸᱡᱽ ᱫᱤᱥᱚᱢ ᱠᱷᱚᱱ ᱚᱞ ᱪᱤᱠᱤ ᱩᱰᱩᱠ ᱠᱟᱛᱮ ᱛᱮᱦᱮᱧ ᱟᱭᱢᱟ ᱯᱚᱱᱚᱛ ᱨᱮ ᱯᱟᱥᱱᱟᱣ ᱮᱱᱟ᱾ ᱡᱚ ᱵᱤᱞᱤ ᱨᱮᱱᱟᱜ ᱟᱭᱢᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱮᱱ ᱨᱮᱦᱚᱸ ᱱᱤᱛᱚᱜ ᱵᱷᱚᱸᱡᱽ ᱫᱤᱥᱚᱢ ᱨᱮ ᱱᱚᱣᱟ ᱛᱟᱭᱚᱢ ᱨᱮᱱᱟᱜ ᱠᱟᱨᱚᱱ ᱪᱮᱫ ᱠᱟᱱᱟ? ᱪᱮᱫᱟᱜ ᱵᱟᱝ ᱢᱤᱫᱴᱟᱝ ᱜᱮ ᱛᱟᱭᱚᱢ ᱫᱚ ᱜᱚᱢᱠᱮ, ᱟᱵᱚ ᱵᱷᱚᱸᱡᱽ ᱫᱤᱥᱚᱢ ᱨᱮ ᱢᱤᱫᱴᱟᱝ ᱜᱮ ᱠᱟᱨᱚᱱ ᱢᱮᱱᱟᱜᱼᱟ᱾ ᱱᱚᱰᱮᱱᱟᱜ ᱵᱮᱵᱚᱥᱛᱷᱟ, ᱱᱩᱭ ᱚᱞ ᱪᱤᱠᱤ ᱪᱮᱫ ᱞᱮᱠᱟᱛᱮ ᱯᱟᱥᱱᱟᱜ ᱢᱟ, ᱥᱚᱨᱠᱟᱨᱤ ᱵᱮᱵᱚᱥᱛᱷᱟ ᱡᱟᱦᱟᱸ ᱢᱮᱱᱟᱜᱼᱟ, ᱚᱱᱟᱨᱮ ᱮᱠᱪᱩᱭᱮᱞᱤ ᱩᱱᱤ ᱫᱚ ᱵᱟᱠᱚ ᱠᱟᱹᱢᱤ ᱠᱟᱱᱟ, ᱵᱟᱠᱚ ᱜᱚᱲᱚ ᱥᱚᱯᱚᱦᱚᱫ ᱟᱵᱚᱱ ᱠᱟᱱᱟ᱾ ᱟᱵᱚ ᱵᱚ ᱠᱚᱠᱚᱭ ᱠᱟᱱᱟ, ᱢᱟ ᱱᱚᱝᱠᱟ ᱟᱞᱮ ᱯᱮ, ᱦᱟᱱᱠᱟ ᱟᱞᱮ ᱯᱮ, ᱢᱟᱪᱮᱫ ᱱᱚᱰᱮᱞᱮ ᱢᱟ, ᱯᱨᱟᱭᱢᱟᱨᱤ ᱥᱠᱩᱞ ᱨᱮ ᱢᱟᱪᱮᱫ ᱫᱚᱨᱠᱟᱨᱚᱜ ᱠᱟᱱᱟ, ᱢᱟᱪᱮᱫ ᱠᱚ ᱫᱚᱦᱚᱭᱮᱫ ᱠᱚᱣᱟ, ᱠᱤᱱᱛᱩ ᱩᱱᱠᱩᱣᱟᱜ ᱡᱮ ᱡᱟᱦᱟᱸ ᱡᱟᱦᱟᱸ ᱥᱩᱵᱤᱫᱷᱟ ᱧᱟᱢ ᱠᱟᱛᱷᱟ ᱢᱤᱫᱴᱟᱝ ᱢᱟᱪᱮᱫ, ᱚᱱᱟ ᱥᱩᱵᱤᱫᱷᱟ ᱦᱚᱸ ᱵᱟᱠᱚ ᱧᱟᱢᱮᱫᱼᱟ᱾ ᱩᱱᱠᱩᱣᱟᱜ ᱨᱟᱹᱥᱠᱟᱹ ᱦᱚᱸ ᱠᱚᱴᱟᱜ ᱠᱟᱱᱟ᱾ ᱟᱫᱚ ᱮᱴᱠᱮᱴᱚᱬᱮ ᱫᱚ ᱱᱚᱰᱮ ᱜᱮ ᱛᱟᱦᱮᱱ ᱠᱟᱱᱟ ᱡᱮ ᱮᱠᱪᱩᱭᱮᱞᱤ ᱟᱵᱚ ᱵᱮᱵᱚᱥᱛᱷᱟ ᱱᱤᱡᱮᱛᱮ ᱵᱟᱵᱚ ᱵᱮᱵᱚᱥᱛᱷᱟ ᱟᱠᱟᱣᱱᱟ᱾ ᱠᱚᱠᱚᱭ ᱜᱮᱵᱚ ᱢᱮᱱᱟᱜ ᱵᱚᱱᱟ, ᱟᱞᱮᱭᱟᱜ ᱯᱟᱹᱨᱥᱤ ᱦᱚᱸ ᱵᱚ ᱯᱟᱥᱱᱟᱣ ᱵᱟᱠᱷᱨᱟ ᱥᱚᱨᱠᱟᱨ ᱴᱷᱮᱱ ᱵᱚ ᱫᱟᱹᱵᱤᱭᱮᱫᱼᱟ, ᱟᱞᱮᱭᱟᱜ ᱥᱠᱩᱞ ᱠᱚᱞᱮᱡᱽ ᱦᱩᱭᱩᱜ ᱢᱟ, ᱥᱩᱵᱤᱫᱷᱟ ᱜᱤᱫᱽᱨᱟᱹ ᱠᱚ ᱧᱟᱢ ᱢᱟ, ᱴᱚᱞᱟ ᱴᱚᱞᱟ ᱥᱠᱩᱞᱚᱜ ᱢᱟ᱾ ᱟᱫᱚ ᱩᱱᱤ ᱫᱚ ᱚᱱᱟ ᱫᱚ ᱵᱟᱭ ᱢᱮᱫ ᱞᱩᱛᱩᱨᱟᱜ ᱠᱟᱱᱟ, ᱮᱠᱪᱩᱭᱮᱞᱤ ᱠᱟᱛᱷᱟ᱾ ᱜᱚᱢᱠᱮ, ᱛᱮᱦᱮᱧ ᱱᱚᱣᱟ ᱡᱟᱭᱜᱟ ᱠᱷᱚᱱ ᱵᱚᱱ ᱧᱮᱞᱮᱜᱼᱟ, ᱡᱟᱦᱟᱸ ᱵᱷᱚᱸᱡᱽ ᱫᱤᱥᱚᱢ ᱥᱮ ᱛᱮᱦᱮᱧ ᱢᱚᱭᱩᱨᱵᱷᱚᱸᱡᱽ ᱡᱟᱦᱟᱸ ᱵᱚᱱ ᱢᱮᱱᱮᱜᱼᱟ, ᱡᱟᱦᱟᱸ ᱯᱷᱤᱯᱛᱷ ᱥᱤᱰᱩᱞ ᱮᱨᱤᱭᱟ ᱠᱟᱱᱟ, ᱟᱨ ᱱᱚᱣᱟ ᱡᱟᱭᱜᱟ ᱠᱷᱚᱱ ᱛᱮᱦᱮᱧ ᱱᱚᱴᱤ ᱠᱚᱱᱥᱴᱤᱴᱤᱭᱩᱥᱚᱱ, ᱢᱟᱱᱮ ᱱᱚᱴᱤ ᱵᱤᱫᱷᱟᱱ ᱥᱚᱵᱷᱟ ᱟᱥᱚᱱ ᱥᱤᱴ ᱢᱮᱱᱟᱜ ᱟᱠᱟᱫᱼᱟ᱾ ᱦᱚᱸ᱾ ᱱᱚᱰᱮ ᱠᱷᱚᱱ ᱜᱮ ᱛᱮᱦᱮᱧ ᱡᱟᱦᱟᱸ ᱡᱟᱭᱜᱟ ᱠᱷᱚᱱ ᱟᱹᱵᱤᱱ ᱵᱤᱱ ᱵᱤᱞᱚᱝ ᱮᱜᱼᱟ, ᱵᱟᱠᱷᱟᱱ ᱡᱟᱦᱟᱸ ᱡᱟᱭᱜᱟ ᱠᱷᱚᱱ ᱟᱹᱵᱤᱱ ᱵᱤᱱ ᱦᱮᱡ ᱟᱠᱟᱱᱟ, ᱦᱚᱸ᱾ ᱚᱱᱟ ᱱᱤᱨᱵᱟᱪᱚᱱ ᱢᱚᱱᱰᱚᱞᱤ ᱠᱷᱚᱱ ᱜᱮ ᱛᱮᱦᱮᱧ ᱥᱤᱠᱠᱷᱟ ᱢᱚᱱᱛᱨᱤ, ᱜᱚᱬᱚ ᱥᱤᱠᱠᱷᱟ ᱢᱚᱱᱛᱨᱤ ᱡᱟᱦᱟᱸ ᱵᱚᱱ ᱞᱟᱹᱭᱟ, ᱥᱟᱢᱮᱞᱟ ᱥᱮᱪᱮᱫ ᱢᱚᱱᱛᱨᱤ ᱡᱟᱦᱟᱸᱭ ᱥᱩᱫᱟᱢ ᱢᱟᱨᱰᱤ ᱜᱚᱢᱠᱮ ᱛᱟᱹᱠᱤᱱ ᱥᱤᱫᱷᱟᱹ ᱥᱚᱫᱚᱨ ᱜᱚᱢᱠᱮ, ᱴᱷᱤᱠ ᱢᱮᱱᱟᱜ ᱠᱤᱱᱟ᱾ ᱟᱫᱚ ᱱᱩᱠᱤᱱ ᱛᱮᱦᱮᱧ ᱱᱚᱣᱟ ᱡᱟᱭᱜᱟ ᱨᱮ ᱢᱮᱱᱟᱜ ᱠᱤᱱᱟ, ᱮᱱᱦᱚᱸ ᱪᱮᱫᱟᱜ ᱵᱟᱝ ᱦᱩᱭᱩᱜ ᱠᱟᱱᱟ? ᱥᱟᱱᱟᱢ ᱡᱟᱭᱜᱟ ᱨᱮᱜᱮ ᱛᱚ ᱟᱹᱫᱤᱵᱟᱹᱥᱤ ᱠᱚ ᱪᱮᱛᱟᱱ ᱦᱩᱫᱟᱹ ᱨᱮ ᱢᱮᱱᱟᱜ ᱠᱚᱣᱟ, ᱮᱱᱦᱚᱸ ᱛᱟᱭᱚᱢ ᱨᱮ ᱪᱮᱫᱟᱜ? ᱜᱚᱢᱠᱮ, ᱱᱚᱣᱟ ᱫᱚ ᱥᱚᱡᱷᱮ ᱧᱚᱜ ᱩᱛᱛᱚᱨ ᱞᱤᱧ ᱞᱟᱹᱭ ᱟᱹᱵᱤᱱ ᱠᱟᱱᱟ᱾ ᱡᱮᱦᱮᱛᱩ ᱜᱚᱢᱠᱮ ᱛᱟᱹᱠᱤᱱ ᱢᱮᱱᱟᱜ ᱠᱤᱱ ᱜᱮᱭᱟ, ᱩᱱᱠᱤᱱ ᱫᱚᱠᱤᱱ ᱦᱩᱭᱩᱜ ᱠᱟᱱᱟ ᱟᱨ ᱢᱤᱫ ᱦᱚᱲᱟᱜ ᱤᱭᱟᱹ, ᱩᱱᱠᱤᱱ ᱫᱚ ᱜᱩᱛᱤ ᱞᱮᱠᱟ ᱚᱵᱚᱥᱛᱟ ᱨᱮ ᱢᱮᱱᱟᱜ ᱠᱤᱱᱟ᱾ ᱢᱤᱫᱴᱟᱝ ᱢᱟᱹᱞᱤᱠ ᱠᱤᱱ ᱥᱟᱵ ᱟᱠᱟᱫᱮᱭᱟ, ᱢᱟᱹᱞᱤᱠ ᱟᱱᱰᱟᱨ ᱨᱮᱠᱤᱱ ᱠᱟᱹᱢᱤ ᱠᱟᱱᱟ᱾ ᱩᱱᱤ ᱫᱚ ᱟᱹᱠᱤᱱᱟᱜ ᱤᱪᱪᱷᱟᱹ ᱛᱮᱫᱚ ᱵᱟᱹᱠᱤᱱ ᱠᱟᱹᱢᱤ ᱠᱟᱱᱟ᱾ ᱡᱮ ᱟᱹᱠᱤᱱ ᱪᱤᱯ ᱚᱠᱚᱭ ᱢᱟᱹᱞᱤᱠ ᱡᱟᱦᱟᱸᱭ ᱚᱰᱚᱨᱟᱭ ᱠᱟᱱᱟ, ᱤᱱᱟᱹᱜᱮ ᱨᱚᱲ ᱠᱟᱱᱟᱭ᱾ ᱯᱟᱵᱽᱞᱤᱠ ᱫᱚ ᱟᱹᱛᱩ ᱫᱤᱥᱚᱢ ᱥᱟᱱᱛᱟᱲ ᱫᱚ ᱢᱮᱛᱟᱣ ᱠᱟᱱᱟ, "ᱤᱧ ᱫᱚᱧ ᱥᱟᱱᱛᱟᱲ ᱠᱟᱱᱟ, ᱤᱧ ᱵᱷᱳᱴ ᱮᱢᱟᱹᱧ ᱯᱮ᱾" ᱠᱤᱱᱛᱩ ᱱᱚᱰᱮ ᱦᱟᱸᱰᱮ ᱠᱟᱹᱢᱤ ᱦᱚᱨᱟ ᱡᱮᱛᱮ ᱮᱦᱚᱵᱚᱜ ᱠᱟᱱᱟ, ᱩᱱᱤ ᱫᱚ ᱛᱟᱺᱜᱤ ᱠᱟᱭ ᱪᱤᱯ ᱪᱮᱫ ᱮ ᱢᱮᱛᱟᱭ ᱠᱟᱱᱟ, ᱢᱩᱠᱷᱤᱭᱟᱹ ᱪᱮᱫ ᱮ ᱢᱮᱛᱟᱭ ᱠᱟᱱᱟ ᱡᱮ, "ᱟᱨ ᱱᱚᱣᱟᱧ ᱠᱟᱹᱢᱤᱭᱟ ᱥᱮ ᱵᱟᱝ?" ᱩᱱᱤ ᱢᱮᱛᱟᱭ ᱠᱟᱱᱟ, "ᱟᱞᱚᱢ ᱠᱟᱹᱢᱤᱭᱟ, ᱚᱱᱟ ᱯᱟᱵᱽᱞᱤᱠᱟᱜ ᱠᱟᱛᱷᱟ ᱵᱩᱡᱷᱟᱹᱣ ᱞᱟᱹᱜᱤᱫ ᱫᱚ ᱟᱞᱮ ᱢᱮᱱᱟᱜ ᱞᱮᱭᱟ, ᱟᱢ ᱫᱚ ᱫᱩᱲᱩᱵ ᱠᱚᱜ ᱢᱮ ᱪᱮᱭᱟᱨ ᱨᱮ, ᱤᱱᱟᱹᱜ ᱜᱮ᱾ ᱟᱢᱟᱜ ᱠᱟᱹᱢᱤ ᱫᱚ ᱪᱮᱫ ᱦᱚᱸ ᱵᱟᱝᱟ, ᱪᱮᱫ ᱠᱚ ᱴᱟᱠᱟ ᱯᱩᱭᱥᱟᱹᱢ ᱠᱷᱚᱡᱚᱜ ᱠᱟᱱᱟ, ᱢᱟ ᱜᱟᱹᱰᱤ ᱜᱷᱚᱲᱟ ᱵᱮᱥ ᱵᱮᱥᱟᱜ ᱮᱢ ᱠᱷᱚᱡᱚᱜ ᱠᱟᱱᱟ, ᱱᱚᱣᱟ ᱢᱚᱱᱛᱨᱤ ᱯᱚᱫᱚᱧ ᱮᱢ ᱟᱠᱟᱫ, ᱟᱢ ᱫᱚ ᱯᱚᱫᱚ ᱜᱮ ᱦᱚᱨᱚᱜ ᱠᱟᱜ ᱛᱟᱢ, ᱠᱟᱹᱢᱤ ᱫᱚ ᱟᱞᱚᱢ ᱠᱟᱹᱢᱤᱭᱟ᱾" ᱡᱩᱫᱤ ᱱᱚᱝᱠᱟ ᱠᱟᱹᱢᱤ ᱵᱟᱝ ᱧᱮᱞᱚᱜᱚᱜᱼᱟ ᱪᱮ ᱞᱟᱲᱟᱣᱱᱟ ᱚᱞᱪᱤᱠᱤ ᱨᱮᱱᱟᱜ ᱵᱟᱝ ᱧᱮᱞᱚᱜᱼᱟ, ᱡᱚᱥ ᱚᱞᱪᱤᱠᱤ ᱢᱤᱥᱚᱱ ᱡᱟᱦᱟᱸ ᱵᱚ ᱞᱟᱹᱭᱮᱜᱼᱟ, ᱱᱚᱣᱟ ᱥᱟᱠᱥᱮᱥᱯᱷᱩᱞ ᱦᱩᱭ ᱫᱟᱲᱮᱭᱟᱜᱼᱟ? ᱢᱩᱥᱠᱤᱞ ᱜᱮᱭᱟ, ᱡᱮᱦᱮᱛᱩ ᱡᱚᱛᱚ ᱴᱷᱟᱶ ᱨᱮᱜᱮ ᱟᱠᱚ ᱜᱮ ᱢᱮᱱᱟᱜ ᱠᱚᱣᱟ᱾ ᱡᱟᱦᱟᱸ ᱞᱮᱠᱟᱱ ᱡᱟᱭᱜᱟ ᱚᱯᱷᱤᱥ ᱵᱤᱱ ᱢᱮᱱ, ᱡᱚᱛᱚ ᱟᱵᱚᱣᱟᱜ ᱱᱚᱣᱟ ᱚᱞᱪᱤᱠᱤ ᱯᱟᱥᱱᱟᱣ ᱨᱮ ᱩᱱᱤ ᱜᱮ ᱡᱟᱸᱜᱮ ᱫᱟᱨᱟᱢᱚᱜ ᱠᱟᱱᱟ ᱠᱚ, ᱱᱩᱠᱩ ᱥᱚᱨᱠᱟᱨ ᱜᱮ, ᱫᱤᱠᱩ ᱥᱚᱨᱠᱟᱨ ᱠᱚ ᱡᱟᱸᱜᱮᱜ ᱠᱟᱱᱟ᱾ ᱡᱟᱦᱟᱸ ᱯᱷᱚᱞᱚ ᱨᱮ ᱟᱵᱚᱨᱮᱱ ᱢᱟᱪᱮᱫ ᱠᱚᱦᱚᱸ ᱚᱥᱚᱱᱛᱩᱥᱴᱚ ᱢᱮᱱᱟᱜ ᱠᱚᱣᱟ, ᱯᱟᱥᱱᱟᱣ ᱨᱮ ᱮᱴᱠᱮᱴᱚᱬᱮ ᱦᱤᱡᱩᱜ ᱠᱟᱱᱟ᱾ ᱡᱚᱛᱚ ᱨᱚᱠᱚᱢ ᱮᱴᱠᱮᱴᱚᱬᱮ ᱠᱟᱛᱷᱟ ᱵᱤᱱ ᱢᱮᱱᱠᱷᱟᱱ ᱯᱩᱭᱞᱩ ᱨᱮ ᱦᱤᱡᱩᱜ ᱠᱟᱱᱟ ᱱᱩᱜᱼᱩ ᱥᱚᱨᱠᱟᱨ᱾ ᱮᱠᱪᱩᱭᱮᱞᱤ ᱟᱵᱚ ᱞᱟᱹᱜᱤᱫ ᱫᱚ ᱱᱚᱣᱟ ᱫᱚ ᱵᱟᱭ ᱠᱷᱚᱡᱚᱜ ᱠᱟᱱᱟ, ᱡᱮᱦᱮᱛᱩ ᱩᱱᱤ ᱫᱚ ᱫᱤᱠᱩ ᱥᱚᱨᱠᱟᱨ ᱠᱟᱱᱟᱭ ᱟᱨ ᱫᱤᱠᱩ ᱩᱛᱟᱹᱨ ᱠᱟᱱᱟᱭ᱾ ᱩᱱᱤ ᱫᱚ ᱯᱨᱚᱵᱞᱮᱢᱚᱜ ᱠᱟᱱᱟ, ᱩᱱᱤ ᱫᱚ ᱟᱡᱟᱜ ᱠᱟᱛᱷᱟᱭ ᱪᱤᱱᱛᱟᱹᱭᱟ, ᱟᱵᱚ ᱫᱚᱵᱚ ᱪᱮᱫ ᱵᱚ ᱪᱤᱠᱟᱹᱜ ᱠᱟᱱᱟ ᱪᱮᱫ ᱫᱚ ᱵᱟᱝ, ᱩᱱᱟᱹᱜ ᱠᱟᱛᱷᱟ ᱫᱚ ᱵᱟᱭ ᱪᱤᱱᱛᱟᱹᱭᱮᱫᱼᱟ᱾ ᱚᱱᱟ ᱠᱷᱟᱹᱛᱤᱨ ᱜᱮ ᱡᱩᱫᱤ ᱪᱚ ᱫᱤᱥᱚᱢ ᱨᱮᱱ ᱟᱹᱫᱤᱵᱟᱹᱥᱤ ᱥᱟᱶᱛᱟ ᱨᱮᱱ ᱡᱚᱛᱚ ᱢᱟᱹᱱᱢᱤ ᱠᱚ ᱪᱤᱱᱛᱟᱹᱭᱟ ᱡᱮ ᱥᱟᱹᱨᱤᱜᱮ ᱟᱞᱮ ᱯᱷᱤᱯᱛᱷ ᱥᱤᱰᱩᱞ ᱮᱨᱤᱭᱟ ᱦᱚᱲ ᱠᱟᱱᱟ, ᱱᱚᱣᱟ ᱠᱚᱢᱟ ᱟᱞᱮᱭᱟᱜ ᱦᱟᱥᱟ ᱢᱟᱹᱴᱤ, ᱡᱟᱭᱜᱟ ᱢᱟᱹᱴᱤ, ᱡᱚᱛᱚ ᱟᱞᱮᱭᱟᱜ ᱠᱟᱱᱟ, ᱛᱚ ᱪᱮᱫᱟᱜ ᱟᱞᱮᱭᱟᱜ ᱠᱟᱛᱷᱟ ᱵᱟᱠᱚ ᱟᱸᱡᱚᱢᱮᱫᱼᱟ? ᱯᱨᱚᱵᱞᱮᱢ ᱫᱚ ᱦᱩᱭᱩᱜ ᱠᱟᱱᱟ ᱚᱱᱮ ᱛᱟᱠᱚᱛ ᱵᱟᱵᱚ ᱮᱢ ᱟᱠᱟᱫᱮᱭᱟ ᱦᱟᱹᱱᱤ ᱥᱚᱨᱠᱟᱨ᱾ ᱟᱨ ᱛᱟᱠᱚᱛ ᱢᱟᱢ ᱮᱢ ᱦᱩᱭ ᱟᱠᱟᱫᱟ, ᱛᱟᱭᱚᱢ ᱛᱮ ᱟᱢᱮᱢ ᱠᱚᱠᱚᱭ ᱠᱟᱱᱟ, ᱢᱟ ᱟᱞᱮ ᱱᱚᱣᱟ ᱮᱢᱟᱞᱮ, ᱩᱱᱤ ᱪᱮᱫᱟᱜ ᱮᱢᱟᱢᱟ? ᱯᱩᱭᱥᱟᱹ ᱢᱟ ᱮᱢ ᱟᱠᱟᱫ ᱢᱮᱭᱟ, ᱵᱷᱳᱴ ᱵᱟᱵᱚᱫ ᱛᱮ ᱯᱩᱭᱥᱟᱹ ᱮᱢ ᱟᱠᱟᱫ ᱢᱮᱭᱟ, ᱟᱫᱚ ᱪᱮᱫ ᱮᱢ ᱠᱷᱚᱡᱚᱜ ᱠᱟᱱᱟ ᱟᱢ ᱫᱚ? ᱦᱟᱯᱮ, ᱤᱧ ᱛᱤᱨᱤᱧ ᱤᱪᱪᱷᱟᱹ ᱠᱷᱟᱱᱤᱧ ᱮᱢᱟ ᱯᱮᱭᱟ, ᱵᱟᱝᱠᱷᱟᱱ ᱵᱟᱝᱟ᱾ ᱜᱚᱢᱠᱮ, ᱛᱮᱦᱮᱧ ᱚᱞᱪᱤᱠᱤ ᱡᱟᱦᱟᱸ ᱛᱟᱭᱚᱢ ᱢᱮᱱᱟᱜ ᱟᱠᱟᱫᱼᱟ, ᱵᱟᱝᱠᱷᱟᱱ ᱱᱚᱣᱟ ᱢᱟᱲᱟᱝ ᱞᱟᱹᱜᱤᱫ ᱟᱹᱵᱤᱱ ᱚᱠᱟ ᱞᱮᱠᱟᱱ ᱩᱭᱦᱟᱹᱨ ᱵᱤᱱ ᱫᱚᱦᱚᱭᱮᱫᱼᱟ? ᱚᱠᱟ ᱞᱮᱠᱟᱱᱟᱜ ᱟᱵᱚ ᱥᱴᱮᱯ ᱠᱚ ᱛᱟᱦᱮᱱ ᱠᱷᱟᱱ ᱦᱚᱭᱛᱳ ᱚᱞᱪᱤᱠᱤ ᱛᱮᱦᱮᱧ ᱞᱟᱯᱷᱟᱝ ᱛᱮ ᱪᱮ ᱟᱹᱰᱤ ᱢᱟᱲᱟᱝ ᱛᱮᱵᱚᱱ ᱤᱫᱤ ᱫᱟᱲᱮᱭᱟᱜᱼᱟ, ᱮᱴᱟᱜ ᱡᱟᱹᱛᱤ ᱠᱚ ᱞᱮᱠᱟ ᱪᱮ ᱮᱴᱟᱜ ᱜᱟᱶᱛᱟ ᱞᱮᱠᱟ ᱢᱤᱫᱴᱟᱝ ᱜᱮ ᱥᱴᱮᱯ ᱢᱮᱱᱟᱜᱼᱟ ᱱᱚᱰᱮ, ᱡᱚᱛᱚᱱ ᱞᱮᱠᱟᱱᱟᱜ ᱮᱴᱠᱮᱴᱚᱬᱮ ᱥᱟᱦᱟ ᱞᱟᱹᱜᱤᱫ ᱟᱵᱚ ᱯᱷᱤᱯᱛᱷ ᱥᱤᱰᱩᱞ ᱮᱨᱤᱭᱟ ᱨᱮ ᱟᱵᱚᱣᱟᱜ ᱥᱚᱨᱠᱟᱨ ᱵᱚ ᱟᱹᱜᱩᱭᱟ᱾ ᱟᱵᱚ ᱪᱮᱫ ᱞᱮᱠᱟ ᱵᱚ ᱠᱷᱚᱡᱚᱜ ᱠᱟᱱᱟ ᱥᱚᱨᱠᱟᱨ, ᱪᱮᱫ ᱞᱮᱠᱟ ᱚᱞᱪᱤᱠᱤ ᱵᱚ ᱯᱟᱥᱱᱟᱣ, ᱪᱮᱫ ᱠᱚᱵᱚ ᱯᱞᱟᱱᱤᱝ ᱞᱮᱠᱷᱟᱱ ᱟᱵᱚᱣᱟᱜ ᱦᱟᱛ ᱨᱮ ᱛᱟᱠᱚᱛ ᱛᱟᱦᱮᱱᱟ, ᱟᱵᱚ ᱯᱟᱥᱱᱟᱣ ᱨᱮᱱᱟᱜ ᱵᱚ ᱥᱩᱵᱤᱫᱷᱟᱜᱼᱟ᱾ ᱟᱵᱚ ᱚᱠᱟ ᱞᱮᱠᱟᱱ ᱢᱟᱪᱮᱫ ᱵᱚ ᱫᱚᱨᱠᱟᱨ, ᱚᱠᱟ ᱞᱮᱠᱟ ᱥᱠᱩᱞ ᱵᱚ ᱵᱮᱱᱟᱣᱟ, ᱚᱠᱟ ᱞᱮᱠᱟ ᱥᱤᱠᱠᱷᱟ ᱯᱚᱫᱽᱫᱷᱚᱛᱤᱭᱟᱵᱚ᱾ ᱟᱡᱟᱜ ᱥᱤᱠᱠᱷᱟ ᱯᱚᱫᱽᱫᱷᱚᱛᱤ ᱫᱚ ᱟᱵᱚ ᱞᱟᱹᱜᱤᱫ ᱫᱚ ᱞᱟᱵᱷ ᱫᱚ ᱵᱟᱭ ᱦᱩᱭᱩᱜ ᱠᱟᱱᱟ᱾ ᱟᱵᱚ ᱵᱚ ᱯᱚᱫᱽᱫᱷᱚᱛᱤᱭᱟ ᱡᱮ ᱱᱚᱜᱼᱚ ᱱᱚᱣᱟ ᱠᱟᱴᱤᱝ ᱵᱚ ᱚᱞ ᱦᱚᱪᱚ ᱠᱚᱣᱟ, ᱜᱤᱫᱽᱨᱟᱹ ᱯᱤᱫᱽᱨᱟᱹ ᱠᱷᱚᱱ ᱮᱦᱚᱵ ᱠᱟᱛᱮᱫ, ᱯᱨᱟᱭᱢᱟᱨᱤ ᱥᱴᱮᱡᱽ ᱠᱷᱚᱱ ᱮᱦᱚᱵ ᱠᱟᱛᱮᱫ ᱱᱤᱱᱟᱹᱜ ᱦᱟᱹᱵᱤᱡ ᱫᱚ ᱢᱟᱪᱮᱫ ᱵᱟᱫᱽᱫᱷᱚᱛᱟᱢᱩᱞᱚᱠ ᱟᱭᱳ ᱟᱲᱟᱝ ᱠᱟᱱᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱜᱷᱟᱥᱤᱨᱟᱢ ᱦᱟᱸᱥᱫᱟ᱾ ᱟᱫᱚ ᱜᱚᱢᱠᱮ, ᱛᱮᱦᱮᱧ ᱪᱮᱫ ᱱᱟᱹᱯᱤᱛ ᱛᱮᱦᱮᱧ ᱱᱚᱰᱮ ᱦᱚᱲ ᱵᱚᱱ ᱧᱮᱞᱮᱫ ᱠᱚᱣᱟ ᱟᱨ ᱟᱭᱢᱟ ᱢᱩᱨᱛᱤ ᱠᱚ, ᱡᱟᱭᱜᱟ ᱨᱮ ᱛᱮᱦᱮᱧ ᱵᱚᱸᱜᱟ ᱵᱩᱨᱩ ᱞᱮᱠᱟᱱ ᱛᱮᱦᱮᱧ ᱟᱭᱢᱟ ᱵᱟᱦᱟ ᱢᱟᱞᱟ ᱵᱚᱱ ᱧᱮᱞᱮᱫᱼᱟ, ᱱᱚᱣᱟ ᱠᱚ ᱤᱫᱤ ᱠᱟᱛᱮ ᱛᱮᱦᱮᱧ ᱫᱤᱥᱚᱢ ᱦᱚᱲ ᱠᱚ ᱛᱟᱞᱟ ᱨᱮ ᱟᱯᱰᱮᱴ ᱵᱚᱱ ᱫᱚᱦᱚᱭᱟ᱾ ᱦᱳᱭ, ᱛᱮᱦᱮᱧ ᱫᱚ ᱱᱟᱦᱟᱜ ᱚᱱᱮ ᱠᱚ ᱢᱮᱱ ᱞᱮᱠᱟ ᱠᱟᱛᱷᱟ ᱨᱮ ᱢᱮᱱᱟᱜᱼᱟ ᱡᱮ ᱟᱵᱚ ᱱᱟᱦᱟᱜ ᱛᱮᱦᱮᱧ ᱥᱮᱞᱮᱫ ᱟᱠᱟᱱᱟ ᱟᱵᱚᱣᱟᱜ ᱪᱤᱠᱤ ᱛᱟᱵᱚ᱾ ᱟᱫᱚ ᱚᱱᱟ ᱦᱤᱥᱟᱹᱵ ᱛᱮᱜᱮ ᱱᱟᱦᱟᱜ ᱛᱮᱦᱮᱧ ᱫᱚ ᱱᱚᱣᱟ ᱪᱤᱠᱤ ᱥᱮᱞᱮᱫ ᱢᱟᱦᱟ ᱵᱚ ᱢᱟᱱᱟᱣᱮᱫᱼᱟ᱾ ᱟᱫᱚ ᱡᱮᱦᱮᱛᱩ ᱱᱚᱰᱮ ᱰᱤᱥᱮᱢᱵᱚᱨ 22 ᱦᱚᱸᱵᱚ ᱢᱟᱱᱟᱣᱮᱫ ᱜᱮᱭᱟ, ᱟᱨ ᱵᱮᱥᱤᱠᱟᱞᱤ ᱢᱟᱱᱮ ᱚᱫᱷᱤᱠᱟᱝᱥᱚ ᱰᱤᱥᱮᱢᱵᱚᱨ 22 ᱠᱚ ᱢᱟᱱᱟᱣᱮᱫᱼᱟ᱾ ᱟᱫᱚ ᱱᱚᱰᱮ ᱦᱚᱸ ᱚᱱᱟ ᱡᱤᱱᱤᱥ ᱵᱩᱡᱷᱟᱹᱜ ᱠᱟᱱᱟ ᱡᱮ ᱰᱤᱥᱮᱢᱵᱚᱨ 22 ᱫᱚ ᱡᱟᱦᱟᱱᱟᱜ ᱞᱳᱠᱥᱚᱵᱷᱟ ᱨᱮ ᱚᱸᱰᱮ ᱱᱚᱣᱟ ᱡᱤᱱᱤᱥ ᱠᱚ ᱟᱞᱳᱪᱚᱱᱟ ᱠᱮᱜᱼᱟ, ᱟᱵᱚᱣᱟᱜ ᱵᱷᱟᱥᱟ ᱵᱟᱵᱚᱫ ᱛᱮᱠᱚ ᱨᱟᱠᱟᱵ ᱠᱮᱜᱼᱟ᱾ ᱟᱨ ᱚᱱᱟ ᱯᱚᱨᱮ ᱫᱚ ᱦᱮᱡ ᱮᱱᱟ ᱨᱟᱡᱽᱡᱚ ᱥᱚᱵᱷᱟ ᱛᱮ᱾ ᱨᱟᱡᱽᱡᱚ ᱥᱚᱵᱷᱟ ᱯᱚᱨᱮ ᱯᱷᱟᱭᱱᱟᱞᱤ ᱥᱮᱱ ᱱᱟ ᱦᱟᱸᱜ ᱨᱟᱥᱴᱨᱚᱯᱚᱛᱤ ᱛᱟᱹᱠᱤᱱ ᱚᱠᱟ ᱦᱤᱞᱳᱜ ᱠᱤᱱ ᱥᱟᱭᱤᱱᱮᱜᱼᱟ, ᱤᱱᱟᱹ ᱦᱤᱞᱳᱜ ᱜᱮ ᱱᱟᱦᱟᱜ ᱟᱵᱚᱣᱟᱜ ᱫᱚ ᱥᱮᱞᱮᱫ ᱮᱱᱟ ᱢᱮᱱᱛᱮ ᱟᱞᱮ ᱫᱚᱞᱮ ᱵᱷᱟᱹᱵᱤ ᱟᱠᱟᱜᱼᱟ᱾ ᱚᱱᱟ ᱦᱤᱥᱟᱹᱵ ᱛᱮ ᱱᱟᱦᱟᱜ ᱱᱚᱣᱟ ᱡᱤᱱᱤᱥ ᱫᱚᱵᱚ ᱢᱟᱱᱟᱣᱮᱜᱼᱟ, ᱱᱚᱣᱟ ᱡᱟᱱᱩᱣᱟᱨᱤ 7, 2004 ᱨᱮ ᱱᱟᱦᱟᱜ ᱟᱵᱚᱣᱟᱜ ᱪᱤᱠᱤ ᱫᱚ ᱥᱮᱞᱮᱫ ᱟᱠᱟᱱᱟ ᱢᱮᱱᱛᱮ᱾ ᱟᱫᱚ ᱜᱚᱢᱠᱮ, ᱛᱮᱦᱮᱧ ᱱᱚᱰᱮ ᱵᱟᱨᱭᱟ ᱞᱮᱠᱟᱱ ᱡᱤᱱᱤᱥ ᱧᱮᱞᱚᱜᱚᱜ ᱠᱟᱱᱟ᱾ ᱛᱮᱦᱮᱧ ᱟᱵᱚ 22 ᱰᱤᱥᱮᱢᱵᱚᱨ ᱡᱟᱦᱟᱸ ᱵᱚᱱ ᱢᱮᱱᱮᱜᱼᱟ ᱯᱟᱹᱨᱥᱤ ᱢᱟᱦᱟ, ᱥᱮ ᱯᱟᱹᱨᱥᱤ ᱢᱟᱦᱟ ᱛᱮᱦᱮᱧ ᱡᱮᱜᱮᱛ ᱨᱮᱠᱚ ᱢᱟᱱᱟᱣᱮᱜᱼᱟ, ᱵᱟᱝᱠᱷᱟᱱ ᱛᱮᱦᱮᱧ ᱱᱚᱣᱟ ᱵᱷᱚᱸᱡᱽ ᱫᱤᱥᱚᱢ ᱵᱟᱝ ᱟᱭᱢᱟ ᱱᱚᱝᱠᱟᱱᱟᱜ ᱟᱹᱫᱤᱵᱟᱹᱥᱤ ᱡᱟᱦᱟᱸ ᱠᱚᱨᱮ ᱢᱮᱱᱟᱜ ᱠᱚᱣᱟ, ᱚᱱᱟ ᱠᱚᱨᱮ ᱱᱚᱣᱟ ᱛᱮᱦᱮᱧ ᱯᱟᱹᱨᱥᱤ ᱢᱟᱦᱟ ᱞᱮᱠᱟ ᱛᱮᱠᱚ ᱢᱟᱱᱟᱣᱮᱫᱼᱟ᱾ ᱛᱮᱦᱮᱧ ᱱᱚᱣᱟ ᱵᱟᱨᱭᱟ ᱢᱟᱦᱟ ᱫᱚ ᱚᱠᱟ ᱞᱮᱠᱟ ᱦᱤᱥᱟᱹᱵ ᱪᱮ ᱚᱠᱟ ᱞᱮᱠᱟᱱᱟᱜ ᱧᱩᱛᱩᱢ ᱤᱫᱤ ᱠᱟᱛᱮ ᱢᱟᱱᱟᱣ ᱦᱩᱭᱩᱜ ᱠᱟᱱᱟ? ᱟᱫᱚ ᱱᱚᱰᱮ ᱫᱚ ᱱᱟᱦᱟᱜ ᱡᱟᱦᱟᱸ ᱧᱮᱞᱚᱜ ᱠᱟᱱᱟ, ᱡᱟᱦᱟᱱᱟᱜ ᱞᱳᱠᱥᱚᱵᱷᱟ ᱨᱮ ᱡᱟᱦᱟᱸ ᱠᱚ ᱨᱚᱲ ᱞᱟᱜᱼᱟ, ᱚᱱᱟ ᱦᱤᱥᱟᱹᱵ ᱛᱮ ᱰᱤᱥᱮᱢᱵᱚᱨ 22 ᱫᱚ ᱢᱟᱱᱟᱣᱮᱫᱼᱟ᱾ ᱟᱫᱚ ᱡᱟᱦᱟᱱᱟᱜ ᱥᱟᱹᱨᱤ ᱠᱟᱛᱷᱟ, ᱚᱨᱤᱡᱤᱱᱟᱞ ᱠᱟᱛᱷᱟ, ᱚᱱᱟ ᱫᱚ ᱡᱟᱱᱩᱣᱟᱨᱤ 7 ᱜᱮ᱾ ᱪᱮᱫ ᱞᱮᱠᱟᱨᱮ? ᱥᱚᱨᱠᱟᱨ ᱫᱚ ᱚᱞᱨᱮᱰᱤ ᱦᱟᱛᱟᱣ ᱟᱠᱟᱫᱼᱟ ᱡᱟᱱᱩᱣᱟᱨᱤ 7 ᱜᱮ ᱟᱹᱠᱤᱱᱟᱜ ᱨᱮᱠᱚᱨᱰ ᱨᱮ᱾ ᱟᱫᱚ ᱡᱟᱦᱟᱸ ᱛᱤᱥ ᱥᱟᱯᱳᱡᱽ ᱟᱵᱚ ᱡᱩᱫᱤ ᱵᱚ ᱠᱷᱚᱡᱟ, ᱟᱞᱮ ᱦᱚᱸ ᱢᱤᱫᱴᱟᱜ ᱵᱷᱟᱥᱟ ᱢᱟᱦᱟ ᱵᱟᱝᱠᱷᱟᱱ ᱪᱤᱠᱤ ᱢᱟᱦᱟ ᱢᱤᱫᱴᱟᱜ ᱪᱷᱩᱴᱤ ᱮᱢᱟ ᱞᱮᱯᱮ, ᱟᱫᱚ ᱚᱠᱟ ᱦᱤᱞᱳᱜ ᱟᱵᱚ ᱵᱚ ᱢᱟᱱᱟᱣᱟ? ᱟᱫᱚ ᱟᱹᱞᱤᱧᱟᱜ ᱡᱟᱦᱟᱸ ᱵᱟᱲᱟᱭ ᱦᱤᱥᱟᱹᱵ ᱛᱮ, ᱚᱠᱟ ᱦᱤᱞᱳᱜ ᱟᱵᱚᱣᱟᱜ ᱪᱤᱠᱤ ᱥᱮᱞᱮᱫ ᱟᱠᱟᱱᱟ ᱥᱚᱝᱵᱤᱫᱷᱟᱱ ᱨᱮ ᱡᱟᱦᱟᱸ, ᱚᱱᱟ ᱦᱤᱥᱟᱹᱵ ᱛᱮᱜᱮ ᱱᱟᱦᱟᱜ ᱟᱵᱚ ᱫᱚᱵᱚ ᱢᱟᱱᱟᱣᱮᱫᱼᱟ᱾ ᱟᱨ ᱚᱱᱟ ᱦᱤᱥᱟᱹᱵ ᱛᱮᱜᱮ ᱠᱟᱹᱢᱤ ᱦᱚᱨᱟ ᱵᱚ ᱤᱫᱤ ᱞᱮᱱ ᱱᱟᱦᱟᱜ ᱡᱚᱛᱚᱣᱟᱜ ᱟᱵᱚᱣᱟᱜ ᱥᱩᱫᱷᱟᱹᱨᱚᱜᱼᱟ᱾ ᱟᱫᱚ ᱟᱹᱞᱤᱧᱟᱜ ᱦᱤᱥᱟᱹᱵ ᱫᱚ ᱚᱱᱮ ᱚᱱᱠᱟ ᱞᱤᱧ ᱵᱷᱟᱹᱵᱤᱭᱮᱫᱼᱟ, ᱟᱨ ᱴᱷᱟᱹᱣᱠᱟᱹ ᱜᱮᱭᱟ ᱱᱚᱣᱟ ᱫᱚ᱾ ᱟᱫᱚ ᱛᱮᱦᱮᱧ ᱱᱚᱣᱟ ᱡᱟᱭᱜᱟ ᱨᱮᱜᱮ, ᱛᱮᱦᱮᱧ ᱵᱷᱚᱸᱡᱽ ᱫᱤᱥᱚᱢ ᱨᱮᱜᱮ ᱛᱮᱦᱮᱧ ᱨᱟᱥᱴᱨᱚᱯᱚᱛᱤ ᱡᱟᱦᱟᱸᱭᱟᱜ ᱥᱟᱭᱤᱱ ᱠᱟᱛᱷᱟ ᱵᱤᱱ ᱢᱮᱱᱮᱫᱼᱟ, ᱵᱟᱝᱠᱷᱟᱱ ᱛᱮᱦᱮᱧ ᱡᱟᱦᱟᱸᱭᱟᱜ ᱠᱟᱛᱷᱟ ᱵᱚᱱ ᱞᱟᱹᱭᱮᱫᱼᱟ, ᱞᱟᱥᱴ ᱥᱟᱭᱤᱱ ᱡᱟᱦᱟᱸᱭ ᱛᱟᱦᱮᱱᱟ ᱨᱟᱥᱴᱨᱚᱯᱚᱛᱤᱭᱟᱜ, ᱛᱮᱦᱮᱧ ᱚᱱᱟ ᱡᱟᱭᱜᱟ ᱨᱮᱜᱮ ᱛᱮᱦᱮᱧ ᱨᱟᱥᱴᱨᱚᱯᱚᱛᱤ ᱛᱤᱠᱤᱱ ᱱᱚᱣᱟ ᱵᱷᱚᱸᱡᱽ ᱫᱤᱥᱚᱢ ᱨᱮ ᱡᱟᱦᱟᱸ ᱨᱮ ᱥᱮᱞᱤᱵᱨᱮᱥᱚᱱ ᱦᱩᱭᱩᱜ ᱠᱟᱱ ᱛᱟᱦᱮᱱ, ᱵᱟᱝᱠᱷᱟᱱ ᱛᱮᱦᱮᱧ ᱯᱟᱹᱨᱥᱤ ᱢᱟᱦᱟ ᱢᱟᱱᱟᱣ ᱨᱮ ᱛᱮᱦᱮᱧ ᱟᱹᱠᱤᱱ ᱜᱮ ᱱᱮᱣᱛᱟ ᱯᱮᱲᱟ ᱪᱮ ᱢᱟᱨᱟᱝ ᱯᱮᱲᱟ ᱠᱤᱱ ᱛᱟᱦᱮᱸ ᱞᱮᱱᱟ᱾ ᱩᱱᱠᱤᱱ ᱪᱮᱫ ᱵᱟᱝᱠᱤᱱ ᱵᱟᱲᱟᱭ ᱛᱟᱦᱮᱱ ᱡᱮ ᱛᱮᱦᱮᱧ ᱟᱵᱚ 7 ᱡᱟᱱᱩᱣᱟᱨᱤ 2004 ᱥᱟᱞ ᱨᱮ ᱨᱟᱥᱴᱨᱚᱯᱚᱛᱤ ᱥᱟᱭᱤᱱ ᱟᱠᱟᱱᱟ ᱟᱨ ᱮᱱ ᱦᱤᱞᱳᱜ ᱵᱚᱱ ᱢᱟᱱᱟᱣᱟ ᱢᱮᱱᱛᱮ? ᱮᱠᱪᱩᱭᱮᱞᱤ ᱫᱚ ᱱᱚᱰᱮ ᱫᱚ ᱱᱟᱦᱟᱜ ᱢᱮᱱ ᱞᱮᱠᱷᱟᱱ ᱫᱚ ᱩᱱᱠᱤᱱ ᱦᱚᱸᱠᱤᱱ ᱵᱟᱲᱟᱭ ᱜᱮᱭᱟ, ᱟᱨ ᱱᱤᱛᱚᱜ ᱦᱚᱸ ᱢᱮᱠᱥᱤᱢᱟᱢ ᱦᱚᱲ ᱠᱚ ᱵᱟᱲᱟᱭ ᱜᱮᱭᱟ᱾ ᱢᱤᱫᱴᱟᱜ ᱫᱚ ᱱᱚᱰᱮ ᱦᱚᱲ ᱠᱚ ᱧᱮᱞᱮᱫᱼᱟ ᱡᱮ ᱢᱟᱱᱮ ᱡᱚᱛᱚ ᱦᱚᱲ ᱚᱠᱟ ᱦᱤᱞᱳᱜ ᱠᱚ ᱢᱟᱱᱟᱣᱮᱫᱼᱟ᱾ ᱚᱸᱰᱮ ᱫᱚ ᱵᱟᱠᱚ ᱪᱤᱱᱛᱟᱹᱭᱮᱫᱼᱟ ᱚᱠᱟ ᱦᱤᱞᱳᱜ ᱴᱷᱤᱠ, ᱚᱠᱟ ᱦᱤᱞᱳᱜ ᱵᱷᱩᱞ, ᱚᱱᱟ ᱫᱚ ᱵᱟᱝᱠᱚ ᱪᱤᱱᱛᱟᱹᱭᱮᱫᱼᱟ᱾ ᱚᱠᱚᱭ ᱱᱟᱦᱟᱜ ᱡᱚᱛᱚ ᱦᱚᱲ ᱠᱚ ᱢᱟᱱᱟᱣᱮᱫᱼᱟ, ᱤᱱᱟᱹ ᱦᱤᱞᱳᱜ ᱡᱚᱛᱚ ᱜᱮᱠᱚ ᱢᱟᱱᱟᱣᱮᱫᱼᱟ᱾ ᱢᱮᱠᱥᱤᱢᱟᱢ ᱱᱟᱦᱟᱜ ᱰᱤᱥᱮᱢᱵᱚᱨ 22 ᱠᱚ ᱢᱟᱱᱟᱣᱮᱫᱼᱟ᱾ ᱟᱫᱚ ᱡᱮᱦᱮᱛᱩ ᱟᱵᱚ ᱱᱟᱦᱟᱜ ᱱᱤᱛᱚᱜ ᱵᱟᱰᱟᱭ ᱠᱮᱜᱼᱟ ᱡᱟᱱᱩᱣᱟᱨᱤ 7, 2004 ᱨᱮ ᱟᱵᱚᱣᱟᱜ ᱪᱤᱠᱤ ᱥᱮᱞᱮᱫ ᱟᱠᱟᱱᱟ ᱢᱮᱱᱛᱮ, ᱟᱫᱚ ᱚᱱᱟ ᱦᱤᱥᱟᱹᱵ ᱛᱮ ᱥᱟᱱᱟᱢ ᱠᱚᱴᱷᱮᱱ ᱤᱧ ᱱᱮᱦᱚᱨᱤᱧ ᱛᱟᱦᱮᱱ ᱠᱟᱱᱟ, ᱚᱱᱟ ᱡᱤᱱᱤᱥ ᱡᱟᱦᱟᱸ ᱵᱷᱩᱞ ᱦᱩᱭᱩᱜ ᱠᱟᱱᱟ, ᱚᱱᱟ ᱵᱚ ᱥᱚᱝᱥᱳᱫᱷᱚᱱ ᱢᱟ ᱟᱨ ᱵᱚ ᱥᱤᱫᱷᱟᱹᱭ ᱢᱟ᱾ ᱟᱨ ᱟᱵᱚᱣᱟᱜ ᱪᱤᱠᱤ ᱡᱟᱦᱟᱸ ᱞᱮᱠᱟ ᱱᱤᱛᱚᱜ ᱧᱮᱞᱚᱜ ᱠᱟᱱᱟ, ᱚᱱᱟ ᱚᱵᱚᱥᱛᱟ ᱢᱟ ᱟᱹᱰᱤ ᱢᱟᱱᱮ ᱞᱚ ᱞᱮᱵᱮᱞ ᱨᱮ ᱢᱮᱱᱟᱜᱼᱟ᱾ ᱟᱫᱚ ᱚᱱᱟ ᱠᱚ ᱪᱮᱫ ᱞᱮᱠᱟ ᱵᱚ ᱥᱴᱨᱚᱝᱟ, ᱟᱨ ᱥᱟᱱᱟᱢ ᱠᱚᱴᱷᱮᱱ ᱟᱹᱞᱤᱧ ᱫᱚ ᱱᱮᱦᱚᱨ ᱛᱟᱦᱮᱱ ᱠᱟᱱᱟ᱾ ᱟᱨ ᱱᱚᱣᱟ ᱚᱞᱪᱤᱠᱤ ᱢᱤᱥᱚᱱ ᱦᱟᱸᱜ ᱡᱟᱦᱟᱸ ᱦᱤᱡᱩᱜ ᱠᱟᱱᱟ 2025 ᱨᱮ, ᱟᱫᱚ ᱚᱱᱟ ᱦᱤᱥᱟᱹᱵ ᱛᱮ ᱥᱟᱱᱟᱢ ᱠᱚᱧ ᱱᱮᱦᱚᱨ ᱠᱚᱣᱟ, ᱚᱞᱪᱤᱠᱤ ᱛᱟᱵᱚ ᱟᱹᱰᱤ ᱞᱚᱜᱚᱱ ᱜᱮ ᱪᱮᱫᱚᱜ ᱢᱟ, ᱡᱮᱦᱮᱛᱩ ᱚᱱᱟ ᱫᱚ ᱟᱭᱳ ᱟᱲᱟᱝ ᱠᱟᱱᱟ᱾ ᱚᱱᱮ ᱠᱟᱛᱷᱟ ᱨᱮᱠᱚ ᱢᱮᱱᱟ, ᱡᱟᱱᱟᱢ ᱟᱭᱳ ᱫᱚᱭ ᱱᱤᱫᱷᱟᱹᱱ ᱨᱮᱦᱚᱸ ᱩᱱᱤ ᱫᱚᱭ ᱥᱮᱬᱟ ᱦᱚᱲ ᱜᱮᱭᱟ, ᱟᱨ ᱡᱟᱱᱟᱢ ᱟᱲᱟᱝ ᱫᱚ ᱨᱮᱸᱜᱮᱡ ᱨᱮᱦᱚᱸ ᱚᱱᱟ ᱢᱟᱲᱟᱝ ᱥᱮᱫ ᱥᱮᱱ ᱜᱮᱭᱟ᱾